ᱥᱤᱫᱷᱟᱹ ᱜᱮ ᱪᱟᱞᱟᱣ ᱞᱮᱱᱟ᱾ ᱦᱳᱭ᱾ ᱟᱥᱟᱢ ᱯᱚᱠᱟ ᱥᱟᱱᱛᱟᱲᱤ ᱱᱤᱭᱩᱡᱽ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱟᱥᱟᱢ ᱨᱮᱭᱟᱜ ᱵᱤᱥᱱᱟᱛᱷ ᱡᱤᱞᱟ ᱥᱟᱢᱩᱠᱡᱩᱞᱤ ᱡᱤᱛᱯᱩᱨ LP school ᱠᱷᱮᱞᱳᱰ ᱴᱟᱺᱰᱤ ᱨᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱᱟᱜ ᱡᱚᱱᱚᱡᱟᱜᱚᱨᱚᱱ ᱥᱚᱵᱷᱟ ᱦᱩᱭ ᱯᱟᱨᱚᱢᱮᱱᱟ᱾ ᱥᱮᱛᱟᱜ ᱵᱮᱲᱟ 8 ᱴᱟᱲᱟᱝ ᱚᱠᱛᱚ ᱫᱚ ᱦᱩᱭᱱᱟ ᱪᱤᱲ ᱦᱤᱯᱤᱲ᱾ ᱤᱱᱟᱹ ᱛᱟᱭᱚᱢ ᱠᱷᱚᱱ ᱫᱚ ᱮᱦᱚᱵ ᱱᱟ ᱟᱭᱢᱟ ᱞᱮᱠᱟᱱᱟᱜ ᱠᱷᱮᱞᱳᱰ, ᱠᱩᱭᱤᱡᱽ ᱯᱨᱚᱛᱤᱡᱳᱜᱤᱛᱟ ᱥᱮ ᱠᱩᱠᱞᱤ ᱞᱟᱹᱭ ᱨᱩᱣᱟᱹᱲ ᱥᱟᱶᱛᱮ ᱵᱮᱡᱷᱟ ᱛᱩᱧ ᱦᱮᱯᱨᱟᱣ ᱦᱚᱸ ᱛᱟᱦᱮᱸ ᱠᱟᱱᱟ᱾ ᱚᱱᱟ ᱛᱟᱭᱚᱢ ᱛᱤᱠᱤᱱ ᱟᱹᱪᱩᱨ 1 ᱴᱟᱲᱟᱝ ᱠᱷᱚᱱ ᱮᱦᱚᱵ ᱱᱟ ᱯᱷᱟᱭᱞᱟᱣ ᱵᱟᱹᱭᱥᱤ᱾ ᱯᱷᱟᱭᱞᱟᱣ ᱵᱟᱹᱭᱥᱤ ᱨᱮᱱ ᱥᱚᱵᱷᱟ ᱢᱩᱠᱷᱤᱭᱟᱹ ᱫᱚᱭ ᱛᱟᱦᱮᱸ ᱠᱟᱱᱟ ᱥᱳᱥᱟᱞ ᱣᱟᱨᱠᱟᱨ ᱯᱩᱨᱵᱮᱥᱣᱚᱨ ᱢᱟᱨᱟᱱᱰᱤ᱾ ᱡᱤᱛᱯᱩᱨ ᱨᱮᱭᱟᱜ ᱱᱚᱣᱟ ᱡᱟᱜᱽᱣᱟᱨ ᱥᱚᱵᱷᱟ ᱨᱮᱱ ᱢᱩᱞ ᱯᱮᱲᱟ ᱞᱮᱠᱟᱛᱮ ᱫᱚᱭ ᱥᱮᱴᱮᱨᱮ ᱛᱟᱦᱮᱸ ᱠᱟᱱᱟ All Santal Students Union Central Committee ᱨᱮᱱ ᱥᱚᱵᱷᱟ ᱜᱚᱢᱠᱮ ᱢᱤᱥᱴᱟᱨ ᱢᱤᱱᱴᱩ ᱦᱮᱢᱵᱨᱚᱢ, ᱥᱩᱱᱤᱛᱯᱩᱨ ᱡᱤᱞᱟᱹ ᱟᱥᱩ ᱨᱮᱱ ᱥᱚᱵᱷᱟ ᱜᱚᱢᱠᱮ ᱢᱤᱥᱴᱟᱨ ᱥᱚᱱᱟᱨᱟᱢ ᱦᱮᱢᱵᱨᱚᱢ, ᱵᱤᱥᱱᱟᱛᱷ ᱡᱤᱞᱟᱹ ᱟᱥᱩ ᱨᱮᱱ ᱯᱟᱨᱟᱱᱤᱠ ᱢᱤᱥᱴᱟᱨ ᱥᱚᱢ ᱥᱚᱨᱮᱱ, ᱵᱷᱟᱭᱤᱥ ᱯᱨᱮᱥᱤᱰᱮᱱᱴ ᱢᱟᱫᱷᱚᱵ ᱢᱟᱨᱟᱱᱰᱤ, ᱨᱟᱡᱮᱱ ᱢᱩᱨᱢᱩ, ᱟᱥᱟ ᱨᱮᱱ ᱠᱟᱹᱢᱤᱭᱟᱹ ᱥᱟᱞᱚᱢᱤ ᱦᱮᱨᱮᱱ, ᱨᱚᱛᱚᱱ ᱠᱚᱨᱢᱚᱠᱟᱨ ᱥᱟᱶᱛᱮ ᱟᱛᱩ ᱯᱮᱲᱟ ᱨᱮᱱ ᱟᱭᱢᱟ ᱢᱟᱱ ᱢᱟᱱᱚᱛ ᱢᱟᱹᱡᱷᱤ ᱵᱟᱵᱟ ᱛᱟᱠᱚ ᱦᱚᱸ᱾ ᱚᱱᱟ ᱥᱚᱵᱷᱟ ᱨᱮ ᱥᱮᱴᱮᱨ ᱛᱟᱦᱮᱸ ᱠᱟᱛᱮ ᱪᱮᱫ ᱮ ᱢᱮᱱ ᱟᱠᱟᱫᱟ ᱟᱥᱩ ᱥᱮᱱᱴᱨᱟᱞ ᱠᱚᱢᱤᱴᱤ ᱨᱮᱱ ᱥᱚᱵᱷᱟ ᱜᱚᱢᱠᱮ ᱢᱤᱱᱴᱩ ᱦᱮᱢᱵᱨᱚᱢ ᱫᱚ ᱟᱸᱡᱚᱢ ᱛᱟᱭ ᱯᱮ᱾ ᱡᱟᱛᱮ ᱱᱚᱛᱮ ᱜᱮᱵᱚᱱ, ᱥᱩᱨ ᱥᱮᱫ ᱜᱮᱵᱚᱱ ᱦᱤᱡᱩᱜᱼᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱵᱤᱥᱱᱟᱛᱷ ᱡᱤᱞᱟ ᱠᱚᱢᱤᱴᱤ ᱟᱨ ᱯᱟᱵᱷᱚᱭ ᱟᱧᱪᱚᱞᱤᱠ ᱠᱚᱢᱤᱴᱤ ᱦᱚᱛᱮᱛᱮ ᱥᱟᱯᱲᱟᱣ ᱞᱮᱱᱟ ᱱᱚᱰᱮ ᱡᱤᱛᱯᱩᱨ LP school ᱠᱷᱮᱞᱳᱰ ᱴᱟᱺᱰᱤ ᱨᱮ ᱚᱠᱟᱴᱟᱜ ᱡᱚᱱᱚᱡᱟᱜᱚᱨᱚᱱ ᱥᱚᱵᱷᱟ᱾ ᱛᱚ, ᱱᱚᱣᱟ ᱡᱚᱱᱚᱡᱟᱜᱚᱨᱚᱱ ᱥᱚᱵᱷᱟ ᱨᱮᱭᱟᱜ ᱫᱚ ᱱᱚᱣᱟ ᱜᱮ ᱢᱩᱞ ᱠᱟᱛᱷᱟ ᱫᱚ ᱱᱚᱣᱟ ᱠᱟᱱ ᱜᱮᱭᱟ ᱡᱮ ᱛᱮᱦᱮᱧ ᱟᱥᱟᱢ ᱨᱮᱱ ᱥᱟᱱᱛᱟᱞ ᱠᱚ ᱟᱠᱚᱣᱟᱜ ᱥᱚᱝᱵᱤᱫᱷᱟᱱ ᱮᱢ ᱚᱠᱟᱴᱟᱜ ᱚᱫᱷᱤᱠᱟᱨ, ᱚᱱᱟ ᱚᱫᱷᱤᱠᱟᱨ ᱨᱮᱭᱟᱜ ᱵᱟᱵᱚᱫ ᱛᱮᱜᱮ ᱛᱮᱦᱮᱧ ᱜᱚᱴᱟ ᱟᱥᱟᱢ ᱯᱚᱱᱚᱛ ᱨᱮ ᱛᱮᱦᱮᱧ ᱡᱚᱱᱚᱡᱟᱜᱚᱨᱚᱱ ᱥᱚᱵᱷᱟ ᱠᱚ ᱦᱩᱭ ᱦᱚᱪᱚᱭᱮᱫ ᱠᱟᱱᱟ᱾ ᱵᱤᱥᱮᱥ ᱠᱟᱭᱛᱮ ᱟᱥᱟᱢ ᱨᱮᱱ ᱦᱚᱲ ᱠᱚ ᱞᱟᱹᱜᱤᱫ ᱚᱠᱟᱴᱟᱜ ᱡᱚᱢᱤ ᱡᱟᱭᱜᱟ ᱨᱮᱭᱟᱜ ᱚᱠᱟᱴᱟᱜ ᱚᱫᱷᱤᱠᱟᱨ, ᱚᱱᱟ ᱚᱫᱷᱤᱠᱟᱨ ᱞᱟᱹᱜᱤᱫ ᱛᱮᱦᱮᱧ ᱜᱚᱴᱟ ᱟᱥᱟᱢ ᱨᱮ ᱱᱚᱣᱟ ᱢᱤᱫᱴᱮᱱ ᱞᱟᱲᱟᱣᱱᱟ ᱪᱟᱞᱟᱜ ᱠᱟᱱᱟ, ᱡᱟᱛᱮ ᱡᱚᱢᱤ ᱡᱟᱭᱜᱟ ᱨᱮᱭᱟᱜ ᱚᱫᱷᱤᱠᱟᱨ ᱟᱵᱚ ᱦᱚᱲ ᱦᱚᱯᱚᱱ ᱠᱚᱠᱚ ᱧᱟᱢᱟ᱾ ᱥᱟᱶ ᱥᱮᱞᱮᱫ ᱛᱮ ᱚᱠᱟᱴᱟᱜ ᱴᱨᱟᱭᱵᱮᱞ ᱨᱮ ᱚᱠᱟᱴᱟᱜ ᱥᱴᱮᱴᱟᱥ, ᱥᱤᱰᱩᱞ ᱴᱨᱟᱭᱤᱵᱽ ᱨᱮ ᱚᱠᱟᱴᱟᱜ ᱥᱴᱮᱴᱟᱥ ᱥᱮ ᱡᱚᱱᱚᱡᱟᱛᱤᱠᱚᱨᱚᱱ ᱨᱮᱭᱟᱜ ᱚᱠᱟᱴᱟᱜ ᱢᱚᱨᱡᱟᱫᱟ, ᱛᱚ ᱱᱚᱣᱟ ᱡᱚᱱᱚᱡᱟᱛᱤᱠᱚᱨᱚᱱ ᱢᱚᱨᱡᱟᱫᱟ ᱦᱚᱸ ᱛᱮᱦᱮᱧ ᱦᱟᱹᱵᱤᱡ ᱥᱟᱱᱛᱟᱲ ᱥᱮ ᱟᱹᱫᱤᱵᱟᱹᱥᱤ ᱠᱚ ᱵᱟᱠᱚ ᱧᱟᱢ ᱠᱟᱫᱟ᱾ ᱛᱚ ᱱᱚᱣᱟ ᱦᱚᱸ ᱡᱮᱢᱚᱱ ᱥᱚᱨᱠᱟᱨ ᱩᱥᱟᱹᱨᱟᱭ ᱱᱚᱣᱟ ᱵᱤᱥᱚᱭ ᱪᱮᱛᱟᱱ ᱨᱮ ᱜᱩᱨᱩᱛᱛᱚ ᱮᱢ ᱠᱟᱛᱮ ᱟᱵᱚ ᱥᱟᱱᱛᱟᱲ ᱠᱚ ᱟᱨ ᱡᱚᱱᱚᱡᱟᱛᱤᱠᱚᱨᱚᱱ ᱨᱮᱭᱟᱜ ᱢᱚᱨᱡᱟᱫᱟ ᱮᱢ ᱠᱟᱛᱮ ᱚᱠᱟᱴᱟᱜ ᱡᱚᱱᱚᱡᱟᱛᱤᱠᱚᱨᱚᱱ ᱨᱮ ᱡᱚᱱᱚᱡᱟᱛᱤ ᱨᱮᱭᱟᱜ ᱚᱠᱟᱴᱟᱜ ᱤᱭᱟᱹ ᱠᱟᱱ ᱛᱟᱠᱚᱣᱟ, ᱥᱩᱵᱤᱫᱷᱟ, ᱚᱱᱟ ᱥᱩᱵᱤᱫᱷᱟ ᱦᱚᱸ ᱡᱮᱢᱚᱱ ᱟᱵᱚ ᱦᱚᱲ ᱦᱚᱯᱚᱱ ᱠᱚ ᱧᱟᱢ᱾ ᱟᱨ ᱟᱵᱚ ᱵᱚᱱ ᱵᱟᱰᱟᱭ ᱜᱮᱭᱟ ᱡᱮ ᱪᱟᱞᱟᱣᱮᱱ 2003 ᱥᱟᱞ ᱨᱮᱭᱟᱜ 22 ᱰᱤᱥᱮᱢᱵᱚᱨ ᱦᱤᱞᱳᱜ ᱟᱵᱚᱣᱟᱜ ᱥᱟᱱᱛᱟᱲᱤ ᱯᱟᱹᱨᱥᱤ ᱥᱚᱝᱵᱤᱫᱷᱟᱱ ᱨᱮᱭᱟᱜ ᱚᱥᱴᱚᱢ ᱛᱚᱯᱚᱥᱤᱞ ᱨᱮ ᱥᱮᱞᱮᱫ ᱮᱱᱟ᱾ ᱛᱚ ᱩᱱ ᱨᱮᱜᱮ ᱢᱤᱫᱴᱮᱡ ᱜᱚᱴᱟ ᱵᱷᱟᱨᱚᱛ ᱡᱟᱠᱟᱛ ᱨᱮᱱ ᱦᱚᱲ ᱠᱚᱠᱚ ᱨᱟᱹᱥᱠᱟᱹ ᱞᱮᱱᱟ ᱡᱮ ᱛᱮᱦᱮᱧ ᱠᱷᱚᱱ ᱫᱚ ᱟᱵᱚ ᱦᱚᱲ ᱦᱚᱯᱚᱱ ᱠᱚ ᱥᱟᱱᱛᱟᱲᱤ ᱯᱟᱹᱨᱥᱤ ᱛᱮᱠᱚ ᱯᱟᱲᱦᱟᱣ ᱫᱟᱲᱮᱭᱟᱜᱼᱟ᱾ ᱢᱮᱱᱠᱷᱟᱱ ᱛᱮᱦᱮᱧ 19 ᱵᱚᱪᱷᱚᱨ ᱯᱟᱨᱚᱢ ᱮᱱᱟ, ᱛᱮᱦᱮᱧ 19 ᱵᱚᱪᱷᱚᱨ ᱨᱮ ᱚᱠᱟ ᱞᱮᱠᱟ ᱱᱚᱣᱟ ᱥᱟᱱᱛᱟᱲᱤ ᱯᱟᱹᱨᱥᱤ ᱨᱮᱭᱟᱜ ᱦᱟᱨᱟ ᱞᱟᱦᱟᱱᱛᱤ ᱦᱩᱭᱩᱜ ᱡᱟᱹᱨᱩᱲ ᱛᱟᱦᱮᱸ ᱠᱟᱱᱟ, ᱚᱱᱟ ᱛᱮᱦᱮᱧ ᱫᱷᱟᱹᱨᱤᱡ ᱵᱟᱝ ᱦᱩᱭ ᱞᱮᱱᱟ᱾ ᱛᱚ ᱱᱤᱛᱚᱜ ᱟᱥᱟᱢ ᱥᱚᱨᱠᱟᱨ ᱴᱷᱮᱱ ᱫᱟᱹᱵᱤ ᱥᱟᱠᱟᱢ ᱥᱟᱢᱟᱝ ᱠᱟᱫᱟ ᱥᱮ ᱟᱥᱟᱢ ᱥᱚᱨᱠᱟᱨ ᱱᱚᱣᱟ ᱫᱟᱹᱵᱤ ᱟᱭ ᱠᱟᱱᱟ ᱡᱮ ᱟᱥᱟᱢ ᱨᱮᱱ ᱥᱟᱱᱛᱟᱲ ᱠᱚ ᱟᱠᱚᱣᱟᱜ ᱟᱭᱳ ᱟᱲᱟᱝ ᱥᱟᱱᱛᱟᱲᱤ ᱛᱮ ᱡᱮᱢᱚᱱ ᱚᱞᱚᱜ ᱯᱟᱲᱦᱟᱜ ᱠᱚ ᱨᱮᱭᱟᱜ ᱥᱩᱵᱤᱫᱷᱟᱭ ᱧᱟᱢ, LP school ᱠᱷᱚᱱ, LP ᱠᱷᱚᱱ ᱮᱦᱚᱵ ᱠᱟᱛᱮ ᱤᱭᱩᱱᱤᱵᱷᱟᱨᱥᱤᱴᱤ ᱞᱮᱵᱮᱞ ᱦᱟᱹᱵᱤᱡ᱾ ᱟᱨ ᱱᱚᱣᱟ ᱞᱟᱲᱟᱣᱱᱟ ᱛᱮᱦᱮᱧ ᱥᱟᱱᱟᱢ ᱥᱟᱱᱛᱟᱲ ᱚᱞ ᱥᱟᱱᱛᱟᱲ ᱥᱴᱩᱰᱮᱱᱴ ᱤᱭᱩᱱᱤᱭᱚᱱᱟᱜ ᱢᱩᱞ ᱫᱟᱹᱵᱤ ᱫᱚ ᱪᱮᱫ ᱠᱟᱱᱟ? ᱚᱞ ᱥᱟᱱᱛᱟᱲ ᱥᱴᱩᱰᱮᱱᱴ ᱤᱭᱩᱱᱤᱭᱚᱱᱟᱜ ᱫᱟᱹᱵᱤ ᱫᱚ ᱱᱤᱭᱟᱹ ᱠᱟᱱ ᱜᱮᱭᱟ ᱡᱮ ᱥᱟᱱᱛᱟᱲ ᱠᱚ ᱡᱮᱢᱚᱱ ᱚᱞᱚᱜ ᱯᱟᱲᱦᱟᱜ ᱠᱚ ᱟᱞᱚ ᱠᱚ ᱯᱟᱹᱪᱷᱩᱲᱚᱜ, ᱟᱨ ᱩᱱᱠᱩ ᱡᱮᱢᱚᱱ ᱚᱞᱚᱜ ᱯᱟᱲᱦᱟᱜ ᱞᱟᱹᱜᱤᱫ ᱠᱟᱛᱮ ᱟᱠᱚᱣᱟᱜ ᱚᱠᱟᱴᱟᱜ ᱠᱷᱳᱭᱠᱷᱤᱠ ᱚᱫᱷᱤᱠᱟᱨ, ᱚᱱᱟ ᱚᱫᱷᱤᱠᱟᱨ ᱠᱚ ᱩᱱᱠᱩ ᱠᱚ ᱥᱟᱵᱵᱚᱥᱛᱚ ᱫᱟᱲᱮᱭᱟᱜᱼᱟ᱾ ᱤᱱᱟᱹ ᱥᱟᱶ ᱥᱮᱞᱮᱫ ᱛᱮ ᱥᱟᱵ ᱢᱮ, ᱠᱷᱳᱭᱠᱷᱤᱠ ᱚᱫᱷᱤᱠᱟᱨ ᱥᱟᱶᱛᱮ ᱚᱠᱟᱴᱟᱜ ᱥᱟᱵ ᱢᱮ ᱡᱟᱹᱛ ᱨᱮᱭᱟᱜ ᱚᱠᱟᱴᱟᱜ ᱢᱤᱫ ᱵᱟᱨ ᱥᱚᱢᱚᱥᱥᱟ ᱠᱚ ᱢᱮᱱᱟᱜᱼᱟ ᱥᱮ ᱩᱱᱠᱩᱣᱟᱜ ᱚᱠᱟᱴᱟᱜ ᱥᱚᱝᱵᱤᱫᱷᱟᱱ ᱮᱢ ᱚᱫᱷᱤᱠᱟᱨ ᱠᱟᱱᱟ, ᱵᱮᱥ ᱠᱟᱭᱛᱮ ᱛᱮᱦᱮᱧ ᱥᱟᱵ ᱢᱮ ᱡᱚᱱᱚᱡᱟᱛᱤ ᱨᱮᱭᱟᱜ ᱚᱫᱷᱤᱠᱟᱨ ᱦᱚᱸ ᱚᱱᱟ ᱦᱚᱸ ᱢᱤᱫᱴᱮᱡ ᱫᱟᱹᱵᱤ ᱠᱟᱱ ᱜᱮᱭᱟ᱾ ᱪᱮᱫᱟᱜ ᱥᱮ ᱱᱚᱣᱟ ᱦᱚᱸ ᱧᱟᱢ ᱨᱮᱭᱟᱜ ᱞᱮᱠ ᱠᱟᱱᱟ, ᱚᱱᱟᱛᱮ ᱱᱚᱣᱟ ᱫᱚ ᱢᱤᱫᱴᱮᱡ ᱯᱟᱹᱴᱷᱩᱣᱟᱹ ᱥᱟᱶᱛᱟ ᱱᱚᱣᱟ ᱫᱟᱹᱵᱤ ᱫᱚ ᱟᱭᱟᱜ ᱢᱩᱞ ᱫᱟᱹᱵᱤ ᱞᱮᱠᱟᱛᱮ ᱫᱚᱦᱚ ᱠᱟᱫᱟ᱾ ᱤᱱᱟᱹ ᱥᱟᱶᱛᱮ ᱛᱮᱦᱮᱧ ᱥᱟᱵ ᱢᱮ ᱟᱥᱟᱢ ᱨᱮ ᱟᱭᱢᱟ ᱦᱚᱲ ᱜᱮ ᱢᱮᱱᱟᱜ ᱠᱚᱣᱟ ᱛᱮᱦᱮᱧ ᱦᱟᱥᱟ ᱵᱟᱲᱜᱮ ᱨᱮᱭᱟᱜ ᱚᱠᱟᱴᱟᱜ ᱚᱫᱷᱤᱠᱟᱨ, ᱚᱱᱟ ᱵᱟᱠᱚ ᱧᱟᱢ ᱠᱟᱫᱟ᱾ ᱡᱮ ᱛᱮᱦᱮᱧ ᱫᱷᱟᱹᱨᱤᱡ ᱚᱱᱟ ᱚᱫᱷᱤᱠᱟᱨ ᱵᱟᱝ ᱧᱟᱢ ᱠᱟᱨᱚᱱ ᱛᱮ ᱛᱮᱦᱮᱧ ᱚᱱᱟ ᱦᱟᱥᱟ ᱵᱟᱲᱜᱮ ᱥᱮ ᱡᱚᱢᱤ ᱡᱟᱭᱜᱟ ᱨᱮᱭᱟᱜ ᱚᱫᱷᱤᱠᱟᱨ ᱡᱟᱛᱮ ᱟᱠᱚᱣᱟᱜ ᱛᱤᱨᱮ ᱛᱟᱦᱮᱱ ᱟᱨ ᱚᱱᱟ ᱚᱫᱷᱤᱠᱟᱨ ᱡᱮᱢᱚᱱ ᱥᱚᱨᱠᱟᱨᱮ ᱩᱱᱠᱩ ᱠᱚ ᱮᱢᱟ ᱠᱚ᱾ ᱛᱚ ᱤᱞᱮᱠᱥᱚᱱ 2021 ᱥᱚᱱ ᱨᱮᱭᱟᱜ ᱟᱥᱟᱢ ᱤᱞᱮᱠᱥᱚᱱ ᱞᱟᱦᱟ ᱞᱟᱦᱟᱛᱮ ᱡᱮ ᱯᱤ ᱱᱟᱰᱰᱟᱭ ᱢᱮᱱ ᱞᱮᱫᱟ 99% ST ᱦᱩᱭᱩᱜᱼᱟ ᱟᱹᱫᱤᱵᱟᱹᱥᱤᱭᱟᱜ ᱥᱮ ᱥᱟᱱᱛᱟᱞ ᱠᱚᱣᱟᱜ, ᱤᱱᱟᱹ ᱠᱟᱛᱮᱫ 28 ᱱᱚᱝ ᱜᱚᱸᱥᱟᱭᱜᱟᱸᱣ 28 ᱱᱚᱝ ᱵᱤᱫᱷᱟᱱ ᱥᱚᱵᱷᱟ ᱤᱞᱮᱠᱥᱚᱱ ᱨᱮ ᱨᱤ ᱤᱞᱮᱠᱥᱚᱱ ᱡᱟᱦᱟᱸᱴᱟᱜ ᱦᱩᱭᱮᱱ, ᱚᱱᱟ ᱨᱮᱦᱚᱸ ᱦᱤᱢᱚᱱᱛᱚ ᱵᱤᱥᱣᱟ ᱥᱚᱨᱢᱟᱭ ᱟᱥᱟᱥ ᱮ ᱮᱢᱟᱜ ᱠᱚ ᱛᱟᱦᱮᱱᱟ ᱟᱥᱟᱢ ᱨᱮᱱ ᱛᱤᱱᱟᱹᱜ ᱥᱚᱝᱜᱚᱴᱷᱚᱱ ᱠᱚ ᱢᱮᱱᱟᱜ ᱠᱚ, ᱟᱨ ᱛᱮᱦᱮᱧ ᱫᱷᱟᱹᱨᱤᱡ ᱵᱟᱝ ᱦᱩᱭ ᱠᱟᱱᱟ᱾ ᱱᱚᱣᱟ ᱢᱟ ᱮᱠᱫᱚᱢ ᱡᱮ ᱯᱤ ᱱᱟᱰᱰᱟ ᱦᱚᱸ ᱮᱲᱮ ᱠᱟᱛᱷᱟ ᱢᱮᱱ ᱞᱮᱫᱟ, ᱟᱨᱚ ᱟᱥᱟᱢ ᱨᱮᱱ ᱚᱠᱚᱭᱴᱟᱜ ᱪᱤᱯ ᱢᱤᱱᱤᱥᱴᱟᱨ ᱰᱚᱠᱴᱚᱨ ᱦᱤᱢᱚᱱᱛᱚ ᱵᱤᱥᱣᱟ ᱥᱚᱨᱢᱟ ᱦᱚᱸ ᱱᱚᱣᱟ ᱦᱚᱸ ᱩᱱᱤ ᱦᱚᱸ ᱮᱲᱮ ᱠᱟᱛᱷᱟ ᱢᱮᱱ ᱠᱮᱫᱟ ᱡᱮ ᱩᱱᱠᱩ ᱢᱟ 90% ᱞᱟᱦᱟ ᱠᱟᱱᱟ ᱠᱚ ᱢᱮᱱ ᱠᱮᱫᱟ, ᱟᱨ ᱛᱮᱦᱮᱧ ᱫᱷᱟᱹᱨᱤᱡ ᱡᱮᱢᱚᱱ 10% ᱜᱮ ᱛᱮᱦᱮᱧ 5 ᱵᱚᱪᱷᱚᱨ ᱪᱟᱞᱟᱣ ᱫᱤᱱ ᱨᱮ ᱯᱟᱨᱚᱢ ᱱᱟ, ᱟᱨ ᱥᱚᱨᱵᱟᱱᱚᱱᱫᱚ ᱥᱳᱱᱳᱣᱟᱞᱟᱜ ᱫᱤᱱ ᱨᱮ, ᱟᱨ ᱱᱤᱭᱟᱹ ᱫᱚ ᱱᱚᱜᱼᱚᱭ ᱰᱚᱠᱴᱚᱨ ᱦᱤᱢᱚᱱᱛᱚ ᱵᱤᱥᱣᱟ ᱥᱚᱨᱢᱟ ᱥᱤ ᱮᱢ ᱦᱩᱭ ᱛᱟᱭᱱᱚᱢ ᱩᱱᱤᱭᱟᱜ ᱦᱚᱸ 1 ᱵᱚᱪᱷᱚᱨ ᱛᱮᱦᱮᱧ ᱯᱩᱨᱟᱹᱜ ᱠᱟᱱ ᱛᱟᱭᱟ᱾ ᱛᱚ ᱛᱮᱦᱮᱧ ᱱᱚᱣᱟ 6 ᱥᱮᱨᱢᱟ ᱨᱮ ᱚᱠᱟᱴᱟᱜ ᱩᱱᱠᱩ ᱠᱚ ᱢᱮᱱ ᱞᱮᱫᱟ ᱡᱮ 90% ᱠᱟᱹᱢᱤ ᱞᱟᱦᱟ ᱠᱟᱱᱟ, ᱛᱮᱦᱮᱧ 90% ᱫᱚ ᱵᱟᱝ, ᱥᱟᱵ ᱢᱮ ᱪᱮᱫ ᱜᱮ ᱵᱟᱝ ᱞᱟᱦᱟ ᱠᱟᱱᱟ᱾ ᱟᱨ ᱛᱮᱦᱮᱧ ᱦᱟᱹᱵᱤᱡ ᱩᱱᱠᱩ ᱥᱟᱵ ᱢᱮ ᱪᱟᱞᱟᱣᱮᱱ ᱥᱚᱨᱵᱟᱱᱚᱱᱫᱚ ᱥᱳᱱᱳᱣᱟᱞ ᱡᱚᱠᱷᱚᱱ ᱢᱩᱠᱷᱭᱚᱢᱚᱱᱛᱨᱤ ᱛᱟᱦᱮᱸ ᱠᱟᱱᱟ, ᱚᱱᱟ ᱚᱠᱛᱚ ᱨᱮ ᱢᱤᱫᱴᱮᱡ ᱜᱨᱩᱯ ᱚᱯᱷ ᱢᱤᱱᱤᱥᱴᱟᱨ ᱠᱚᱢᱤᱴᱤ ᱢᱤᱫᱴᱮᱡ ᱠᱚ ᱵᱮᱱᱟᱣ ᱞᱮᱫᱟ᱾ ᱛᱚ ᱚᱱᱟ ᱦᱚᱛᱮ ᱛᱮ ᱢᱤᱫᱴᱮᱡ ᱥᱮᱱᱴᱨᱟᱞ ᱜᱚᱵᱷᱚᱨᱱᱢᱮᱱᱴ ᱢᱤᱫᱴᱮᱡ ᱨᱤᱯᱳᱨᱴ ᱮ ᱠᱳᱞ ᱞᱮᱫᱟ᱾ ᱚᱱᱟ ᱨᱤᱯᱳᱨᱴ ᱜᱮ ᱛᱮᱦᱮᱧ ᱫᱷᱟᱹᱨᱤᱡ ᱩᱱᱠᱩ ᱵᱟᱠᱚ ᱥᱚᱫᱚᱨ ᱫᱟᱲᱮᱭᱟᱫᱟ᱾ ᱡᱮ ᱛᱮᱦᱮᱧ ᱚᱱᱟ ᱨᱤᱯᱳᱨᱴ ᱵᱟᱝ ᱤᱭᱟᱹᱛᱮ ᱥᱟᱵ ᱢᱮ ᱛᱮᱦᱮᱧ ᱥᱮᱱᱴᱨᱟᱞ ᱜᱚᱵᱷᱚᱨᱱᱢᱮᱱᱴ ᱨᱮ ᱛᱮᱦᱮᱧ ᱚᱠᱟᱴᱟᱜ ᱴᱨᱟᱭᱵᱮᱞ ᱨᱮ ᱚᱠᱟᱴᱟᱜ ᱵᱤᱞ ᱨᱟᱠᱟᱵᱚᱜ ᱨᱮᱭᱟᱜ ᱠᱟᱛᱷᱟ ᱠᱟᱱᱟ, ᱚᱱᱟ ᱛᱮᱦᱮᱧ ᱚᱱᱟ ᱵᱤᱞ ᱵᱟᱝ ᱨᱟᱠᱟᱵᱚᱜ ᱠᱟᱱᱟ᱾ ᱡᱮ ᱱᱚᱰᱮ ᱠᱷᱚᱱ ᱡᱚᱠᱷᱚᱱ ᱦᱟᱹᱵᱤᱡ ᱥᱟᱵ ᱢᱮ ᱟᱥᱟᱢ ᱜᱚᱵᱷᱚᱨᱱᱢᱮᱱᱴ ᱱᱚᱰᱮᱱᱟᱜ ᱨᱮᱠᱚᱢᱮᱱᱰᱮᱥᱚᱱ ᱵᱟᱭ ᱮᱢᱟ, ᱥᱮ ᱚᱠᱟᱴᱟᱜ ᱚᱱᱟ ᱜᱨᱩᱯ ᱚᱯᱷ ᱢᱤᱱᱤᱥᱴᱟᱨ ᱨᱮᱭᱟᱜ ᱚᱠᱟᱴᱟᱜ ᱨᱤᱯᱳᱨᱴ, ᱚᱱᱟ ᱨᱤᱯᱳᱨᱴ ᱡᱩᱫᱤ ᱵᱟᱝ ᱪᱟᱞᱟᱜᱼᱟ, ᱩᱱ ᱦᱟᱹᱵᱤᱡ ᱫᱚ ᱥᱟᱵ ᱢᱮ ᱟᱥᱟᱢ ᱨᱮᱱ ᱥᱟᱱᱛᱟᱞ ᱠᱚ ᱥᱮ ᱟᱹᱫᱤᱵᱟᱹᱥᱤ ᱠᱚ ᱚᱠᱟᱴᱟᱜ ᱥᱮ ᱪᱷᱚᱭ ᱡᱚᱱᱚᱜᱳᱥᱴᱤ ᱚᱠᱟᱴᱟᱜ ᱥᱮ ᱮᱥᱴᱤ ᱨᱮᱭᱟᱜ ᱚᱠᱟᱴᱟᱜ ᱠᱟᱛᱷᱟᱭ ᱨᱚᱲᱮᱫ ᱠᱟᱱᱟ, ᱚᱱᱟ ᱫᱚ ᱮᱠᱫᱚᱢ ᱮᱲᱮ ᱠᱟᱛᱷᱟ ᱠᱟᱱᱟ᱾ ᱟᱨ ᱱᱚᱣᱟ ᱫᱚ ᱥᱟᱵ ᱢᱮ ᱦᱚᱲ ᱪᱮᱫ ᱞᱮᱠᱟᱛᱮ ᱵᱩᱞᱟᱣ ᱫᱟᱲᱮᱭᱟᱠᱚᱣᱟ ᱥᱮ ᱤᱞᱮᱠᱥᱚᱱ ᱚᱠᱛᱮ ᱨᱮ ᱠᱷᱟᱹᱞᱤ ᱥᱤᱵᱤᱞ ᱥᱤᱵᱤᱞ ᱠᱟᱛᱷᱟ ᱨᱚᱲ ᱠᱟᱛᱮ ᱢᱟᱱᱮ ᱵᱩᱞᱟᱣ ᱠᱚ ᱨᱮᱭᱟᱜ ᱢᱤᱫᱴᱮᱡ ᱩᱱᱠᱩᱣᱟᱜ ᱚᱱᱟ ᱫᱚ ᱢᱤᱫᱴᱮᱡ ᱥᱚᱠᱨᱟᱱᱛᱚ ᱠᱟᱱ ᱛᱟᱠᱚᱣᱟ, ᱚᱱᱟ ᱪᱷᱟᱲᱟ ᱫᱚ ᱪᱮᱫ ᱦᱚᱸ ᱵᱟᱝ ᱠᱟᱱᱟ᱾ ᱠᱳᱞᱠᱟᱛᱟ ᱨᱮ ᱨᱚᱵᱤᱱᱫᱨᱚ ᱥᱚᱫᱚᱱ ᱨᱮ ᱜᱟᱞᱢᱟᱨᱟᱣ ᱦᱩᱭᱱᱟ, ᱛᱚ ᱟᱥᱟᱢ ᱨᱮᱱ ᱦᱚᱲᱮᱢ ᱵᱟᱰᱟᱭ ᱦᱚᱪᱚ ᱠᱚᱣᱟ ᱥᱮ ᱪᱮᱫ, ᱪᱮᱫ ᱠᱚ ᱵᱤᱥᱚᱭ ᱛᱮ ᱜᱟᱞᱢᱟᱨᱟᱣ ᱦᱩᱭᱱᱟ ᱟᱨ ᱛᱤᱱᱟᱹᱜ ᱜᱩᱨᱩᱛᱛᱚᱯᱩᱨᱱᱚ ᱜᱟᱞᱢᱟᱨᱟᱣ ᱛᱟᱦᱮᱸ ᱠᱟᱱᱟ? ᱪᱟᱞᱟᱣᱮᱱ 20 ᱯᱷᱮᱵᱽᱨᱩᱣᱟᱨᱤ ᱦᱤᱞᱳᱜ ᱱᱮᱥᱱᱟᱞ ᱴᱨᱟᱭᱵᱮᱞ ᱮᱥᱮᱢᱵᱞᱤ ᱠᱳᱞᱠᱟᱛᱟ ᱨᱮᱭᱟᱜ ᱨᱚᱵᱤᱱᱫᱨᱚ ᱥᱚᱫᱚᱱ ᱨᱮ ᱦᱩᱭ ᱯᱟᱨᱚᱢ ᱱᱟ᱾ ᱛᱚ ᱚᱱᱟ ᱥᱚᱫᱚᱱ ᱨᱮ ᱪᱷᱚᱛᱛᱤᱥᱜᱚᱲ, ᱢᱚᱫᱽᱫᱷᱚᱯᱨᱚᱫᱮᱥ, ᱵᱤᱦᱟᱨ, ᱡᱷᱟᱲᱠᱷᱚᱸᱰ, ᱩᱲᱤᱥᱥᱟ, ᱟᱥᱟᱢ, ᱵᱮᱝᱜᱚᱞ, ᱮᱢᱟᱱ ᱟᱭᱢᱟ ᱟᱭᱢᱟ ᱯᱚᱱᱚᱛ ᱨᱮᱱ ᱜᱮᱠᱚ ᱛᱟᱦᱮᱸ ᱠᱟᱱᱟ, ᱡᱚᱛᱚ ᱛᱷᱚᱠ ᱨᱮᱱ ᱟᱹᱫᱤᱵᱟᱹᱥᱤ ᱞᱤᱰᱟᱨ ᱠᱚᱠᱚ ᱛᱟᱦᱮᱸ ᱠᱟᱱᱟ᱾ ᱛᱚ ᱚᱸᱰᱮ ᱫᱚ ᱱᱚᱣᱟ ᱜᱮ ᱜᱟᱞᱢᱟᱨᱟᱣ ᱦᱩᱭᱱᱟ ᱡᱮ ᱛᱤᱦᱤᱧ ᱵᱷᱟᱨᱚᱛ ᱡᱟᱠᱟᱛ ᱨᱮ ᱛᱤᱱᱟᱹᱜ ᱴᱨᱟᱭᱵᱮᱞ ᱠᱚ ᱢᱮᱱᱟᱜ ᱠᱚᱣᱟ, ᱡᱚᱛᱚ ᱴᱨᱟᱭᱵᱮᱞ ᱠᱚ ᱛᱟᱞᱟ ᱨᱮᱜᱮ ᱥᱟᱵ ᱢᱮ ᱛᱮᱦᱮᱧ ᱢᱤᱫᱴᱮᱱ ᱱᱤᱝᱠᱟ ᱢᱤᱫᱴᱮᱱ ᱵᱚᱛᱚᱨᱟᱱᱟᱜ ᱵᱚᱞᱚ ᱠᱟᱱᱟ ᱡᱮ ᱵᱟᱹᱭ ᱵᱟᱹᱭᱛᱮ ᱥᱟᱵ ᱢᱮ ᱱᱩᱭ ᱚᱠᱚᱭᱴᱟᱜ ᱱᱤᱛᱚᱜ ᱮᱱᱰᱤᱮ ᱜᱚᱵᱷᱢᱮᱱᱴ ᱢᱮᱱᱟᱭᱟ, ᱱᱩᱭ ᱮᱱᱰᱤᱮ ᱜᱚᱵᱷᱢᱮᱱᱴ ᱫᱚ ᱢᱟᱱᱮ ᱵᱟᱹᱭ ᱵᱟᱹᱭᱛᱮ ᱱᱩᱠᱩ ᱚᱠᱟᱴᱟᱜ ᱴᱨᱟᱭᱵᱮᱞ ᱥᱴᱮᱴ ᱨᱮ ᱚᱠᱟᱴᱟᱜ ᱦᱚᱠ ᱟᱹᱭᱫᱟᱹᱨ ᱠᱚ ᱢᱮᱱᱟᱜ ᱛᱟᱠᱚᱣᱟ, ᱚᱱᱟ ᱦᱚᱠ ᱟᱹᱭᱫᱟᱹᱨ ᱛᱮ ᱩᱱᱠᱩ ᱫᱚ ᱢᱟᱱᱮ ᱯᱟᱹᱪᱷᱩᱲ ᱦᱚᱪᱚ ᱨᱮᱭᱟᱜ ᱢᱤᱫᱴᱮᱱ ᱠᱩᱨᱩᱢᱩᱴᱩ ᱪᱟᱞᱟᱣᱮᱫ ᱠᱟᱱᱟ᱾ ᱥᱮ ᱩᱱᱠᱩ ᱪᱮᱫ ᱞᱮᱠᱟᱛᱮ ᱚᱱᱟ ᱠᱷᱚᱱ ᱩᱱᱠᱩ ᱫᱚ ᱫᱟᱵᱟᱣ ᱨᱮ ᱫᱚᱦᱚ ᱫᱟᱲᱮᱭᱟᱠᱚ, ᱚᱱᱟ ᱠᱚ ᱢᱤᱫᱴᱮᱱ ᱩᱱᱠᱩᱣᱟᱜ ᱢᱤᱫᱴᱮᱱ ᱯᱚᱞᱤᱥᱤ ᱠᱚ ᱪᱟᱞᱟᱣ ᱤᱫᱤᱜ ᱠᱟᱱᱟ᱾ ᱡᱟᱦᱟᱸ ᱠᱟᱨᱚᱱ ᱛᱮ ᱟᱠᱚᱣᱟᱜ ᱠᱚᱞᱟ ᱥᱚᱝᱥᱠᱨᱤᱛᱤ ᱥᱮ ᱟᱠᱚᱣᱟᱜ ᱞᱟᱭᱼᱞᱟᱠᱪᱟᱨ, ᱚᱱᱟ ᱠᱷᱚᱱ ᱩᱱᱠᱩ ᱪᱮᱫ ᱞᱮᱠᱟᱛᱮ ᱛᱚᱵᱮ ᱦᱤᱱᱫᱤ ᱟᱨ ᱦᱤᱱᱫᱩᱛᱛᱚ ᱚᱱᱟ ᱵᱷᱟᱵᱽᱛᱮ ᱩᱱᱠᱩ ᱠᱚ ᱢᱤᱫᱴᱮᱡ ᱯᱚᱞᱤᱥᱤ ᱠᱚ ᱪᱟᱞᱟᱣ ᱤᱫᱤᱭᱮᱫ ᱠᱟᱱᱟ᱾ ᱡᱟᱦᱟᱸ ᱠᱟᱨᱚᱱ ᱛᱮ ᱥᱟᱵ ᱢᱮ ᱢᱤᱢᱤᱫᱴᱟᱝ ᱥᱟᱵ ᱢᱮ ᱛᱮᱦᱮᱧ ᱳᱨᱟᱝ ᱵᱚᱨᱟ ᱥᱟᱱᱛᱟᱞ ᱥᱮ ᱠᱚ ᱜᱳᱸᱰ, ᱵᱷᱤᱞ, ᱦᱳ, ᱱᱩᱠᱩ ᱟᱠᱚᱣᱟᱜ ᱱᱤᱡᱮᱨᱟᱜ ᱚᱠᱟᱴᱟᱜ ᱯᱟᱹᱨᱥᱤ, ᱚᱠᱟᱴᱟᱜ ᱟᱲᱟᱝ ᱥᱮ ᱚᱠᱟᱴᱟᱜ ᱞᱟᱭᱼᱞᱟᱠᱪᱟᱨ ᱢᱮᱱᱟᱜ ᱛᱟᱠᱚᱣᱟ, ᱚᱠᱟᱴᱟᱜ ᱯᱚᱨᱚᱵᱽ ᱯᱚᱨᱵᱟᱥ ᱠᱚ ᱢᱮᱱᱟᱜ ᱛᱟᱠᱚᱣᱟ, ᱚᱱᱟ ᱠᱚ ᱵᱟᱝ ᱤᱭᱟᱹ ᱠᱟᱛᱮ ᱥᱟᱵ ᱢᱮ ᱱᱩᱠᱩ ᱫᱚ ᱱᱤᱛᱚᱜ ᱥᱟᱵ ᱢᱮ ᱦᱤᱱᱫᱤ ᱟᱨ ᱦᱤᱱᱫᱩᱛᱛᱚ ᱨᱮᱭᱟᱜ ᱚᱠᱟᱴᱟᱜ ᱢᱤᱫᱴᱮᱡ ᱤᱭᱟᱹ ᱠᱚ ᱪᱟᱞᱟᱣᱮᱫ ᱠᱟᱱᱟ, ᱱᱚᱣᱟ ᱫᱚ ᱥᱟᱵ ᱢᱮ ᱥᱟᱹᱨᱤᱜᱮ ᱛᱮᱦᱮᱧ ᱵᱷᱟᱨᱚᱛ ᱡᱟᱠᱟᱛ ᱨᱮ ᱛᱤᱱᱟᱹᱜ ᱴᱨᱟᱭᱵᱮᱞ ᱡᱟᱹᱛ ᱢᱮᱱᱟᱜ ᱠᱚᱣᱟ, ᱴᱨᱟᱭᱵᱮᱞ ᱡᱟᱹᱛ ᱞᱟᱹᱜᱤᱫ ᱫᱚ ᱢᱤᱫᱴᱮᱱ ᱱᱚᱣᱟ ᱫᱚ ᱵᱷᱟᱵᱩᱠᱤ ᱞᱮᱠᱟ ᱦᱩᱭ ᱠᱟᱱᱟ᱾ ᱟᱥᱟᱢ ᱯᱷᱳᱠᱟᱥ᱾